ᱥᱩᱢᱤ, ᱥᱩᱢᱤ, ᱦᱟᱯᱮ, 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 ᱛᱤᱸᱜᱩᱱ ᱢᱮ, ᱠᱟᱹᱴᱤᱡ ᱛᱤᱸᱜᱩᱱ ᱢᱮ᱾ ᱪᱮᱫ ᱠᱟᱱᱟ ᱪᱟᱢᱯᱩ? ᱪᱮᱫ ᱠᱟᱛᱷᱟ? ᱟᱢ ᱪᱮᱫ ᱮᱢ ᱞᱟᱹᱭ ᱞᱮᱜᱼᱟ, ᱢᱟᱥᱮ ᱞᱟᱹᱭ ᱢᱮ᱾ ᱪᱮᱫ ᱤᱧ ᱞᱟᱹᱭ ᱞᱮᱜᱼᱟ? ᱦᱟᱱᱮ ᱮᱱ ᱦᱤᱞᱳᱜ, ᱩᱭᱦᱟᱹᱨ ᱢᱮ᱾ ᱚᱦᱚᱸ, ᱧᱮᱯᱮᱞᱚᱜ ᱠᱟᱛᱷᱟᱧ ᱞᱟᱹᱭ ᱞᱮᱜᱼᱟ᱾ ᱦᱳᱭ, ᱚᱱᱟ ᱠᱟᱛᱷᱟ ᱜᱮ᱾ ᱟᱢ ᱧᱮᱯᱮᱞᱚᱜ ᱮᱢ ᱞᱟᱹᱭ ᱞᱮᱜᱼᱟ, ᱚᱱᱟ ᱠᱷᱟᱹᱛᱤᱨ ᱤᱧ ᱱᱚᱸᱰᱮᱧ ᱛᱟᱺᱜᱤ ᱠᱟᱜ ᱢᱮᱭᱟ᱾ ᱟᱢᱟᱜ ᱫᱤᱱ ᱜᱮᱢ ᱥᱮᱱᱚᱜᱼᱟ, ᱱᱚᱝᱠᱟ ᱛᱮᱢ ᱨᱩᱣᱟᱹᱲᱟ᱾ ᱤᱧ ᱥᱟᱞᱟᱜ ᱨᱚᱯᱚᱲ ᱵᱟᱠᱷᱨᱟ ᱚᱠᱛᱚ ᱜᱮ ᱵᱟᱹᱱᱩᱜ ᱛᱟᱢᱟ᱾ ᱚᱱᱟ ᱛᱮᱦᱮᱧᱮᱢ ᱦᱮᱡ ᱟᱠᱟᱱᱟ, ᱛᱮᱦᱮᱧᱤᱧ ᱧᱟᱢ ᱠᱟᱜ ᱢᱮᱭᱟ, ᱛᱮᱦᱮᱧ ᱫᱚ ᱠᱟᱹᱴᱤᱡ ᱞᱟᱝ ᱨᱚᱯᱚᱲ ᱧᱚᱜᱚᱜᱼᱟ᱾ ᱵᱟᱝᱟ, ᱵᱟᱝ, ᱛᱮᱦᱮᱧ ᱫᱚ ᱤᱧ ᱫᱚ ᱟᱹᱰᱤ ᱜᱟᱱ ᱵᱤᱞᱚᱢᱚᱜ ᱞᱮᱠᱟᱧ ᱵᱩᱡᱷᱟᱹᱣᱟ᱾ ᱪᱮᱫ ᱵᱤᱞᱚᱢ? ᱪᱮᱫ ᱛᱟᱢ ᱠᱟᱹᱢᱤ, ᱢᱟᱥᱮ ᱞᱟᱹᱭ ᱢᱮ? ᱱᱤᱛᱚᱜ ᱤᱧ ᱡᱚᱴᱟ ᱠᱚ ᱴᱷᱮᱱ ᱤᱧ ᱪᱟᱞᱟᱜ ᱠᱟᱱᱟ ᱥᱮ, ᱛᱚ ᱩᱱᱤ ᱴᱷᱮᱱ ᱢᱤᱫᱴᱮᱱ ᱠᱟᱹᱢᱤ ᱠᱚ ᱢᱮᱱᱟᱜᱼᱟ, ᱚᱱᱟ ᱠᱚ ᱠᱟᱹᱢᱤ ᱠᱚ ᱪᱟᱵᱟ ᱵᱟᱲᱟ ᱠᱟᱛᱮ, ᱟᱫᱚ ᱞᱚᱜᱚᱱᱤᱧ ᱨᱩᱣᱟᱹᱲᱟ, ᱫᱚᱠᱟᱱ ᱨᱤᱧ ᱫᱩᱲᱩᱵᱼᱟ᱾ ᱫᱚᱠᱟᱱ ᱨᱮᱢ ᱫᱩᱲᱩᱵᱼᱟ? ᱫᱚᱠᱟᱱ ᱨᱮᱫᱚ ᱟᱢ ᱵᱟᱵᱟᱭ ᱛᱟᱦᱮᱱ ᱠᱟᱱ ᱫᱚ᱾ ᱱᱮᱛᱟᱨ ᱯᱟᱨᱮ ᱤᱧ ᱡᱚᱛᱚ ᱫᱟᱭᱤᱛᱛᱚ ᱠᱚ ᱮᱢ ᱠᱟᱣᱫᱤᱧᱟ ᱯᱟᱨᱮ ᱫᱚᱠᱟᱱ ᱨᱮᱱᱟᱜ᱾ ᱢᱟᱱᱮ ᱟᱢ ᱜᱮ ᱫᱚᱠᱟᱱ ᱨᱮᱫᱚᱢ ᱫᱩᱲᱩᱵ ᱠᱟᱱᱟ? ᱤᱧ ᱜᱤᱧ ᱫᱩᱲᱩᱵ ᱠᱟᱱᱟ᱾ ᱛᱚᱵᱮ ᱴᱷᱤᱠ ᱜᱮᱭᱟ᱾ ᱛᱚᱵᱮ ᱫᱚᱠᱟᱱᱤᱧ ᱥᱮᱱᱚᱜ᱾ ᱦᱚᱸ, ᱴᱷᱤᱠ ᱜᱮᱭᱟ, ᱟᱢ ᱫᱚᱠᱟᱱ ᱪᱟᱞᱟᱜ ᱢᱮ᱾ ᱦᱮᱸ? ᱦᱚᱸ, ᱪᱟᱞᱟᱜ ᱢᱮ᱾ ᱜᱟᱱᱚᱜᱼᱟ? ᱜᱟᱱᱚᱜ ᱜᱮᱭᱟ᱾ ᱚᱸᱰᱮ ᱞᱟᱝ ᱨᱚᱯᱚᱲᱟ᱾ ᱠᱟᱛᱷᱟ ᱛᱟᱦᱮᱸᱭᱮᱱᱟ ᱛᱚ? ᱦᱚᱸ, ᱠᱟᱛᱷᱟ ᱛᱟᱦᱮᱸ᱾ ᱵᱟᱢ ᱮᱲᱮᱧ ᱠᱟᱱᱟ ᱛᱚ? ᱵᱟᱝᱟ, ᱵᱟᱹᱧ ᱮᱲᱮᱧ ᱠᱟᱱᱟ᱾ ᱴᱷᱤᱠ ᱜᱮᱭᱟ, ᱫᱚᱠᱟᱱ ᱨᱮ, ᱦᱮᱸ? ᱦᱚᱸ᱾ ᱨᱚᱯᱚᱲ ᱦᱩᱭᱩᱜᱼᱟ᱾ ᱦᱚᱸ, ᱦᱚᱸ᱾ ᱦᱚᱸ, ᱦᱚᱸ᱾ ᱢᱟᱧ ᱪᱟᱞᱟᱣᱮᱱᱟ᱾ ᱦᱚᱸ, ᱴᱷᱤᱠ ᱜᱮᱭᱟ, ᱴᱷᱤᱠ ᱜᱮᱭᱟ᱾ ᱪᱮᱞᱮ ᱥᱩᱢᱤ, ᱫᱩᱲᱩᱵ ᱟᱠᱟᱱᱟ ᱮᱠᱞᱟ ᱜᱮ ᱵᱟ? ᱦᱳᱭ, ᱫᱩᱲᱩᱵ ᱟᱠᱟᱱᱟᱹᱧ᱾ ᱚᱠᱟ ᱛᱮᱢ ᱦᱮᱡ ᱟᱠᱟᱱᱟ ᱪᱟᱢᱯᱩ? ᱚᱠᱟᱛᱤᱧ ᱦᱮᱡ ᱮᱱᱟ? ᱚᱠᱟᱛᱤᱧ ᱦᱮᱡ ᱮᱱᱟ? ᱪᱮᱫ ᱠᱟᱛᱷᱟᱢ ᱢᱮᱱᱮᱫᱼᱟ? ᱦᱚᱨ ᱨᱮ ᱮᱱᱟᱝ ᱤᱧ ᱧᱟᱢ ᱠᱮᱫ ᱢᱮᱭᱟ, ᱟᱢ ᱞᱟᱹᱭ ᱠᱮᱫᱼᱟ ᱫᱚᱠᱟᱱ ᱛᱮ ᱦᱤᱡᱩᱜ ᱢᱮ, ᱟᱨ ᱫᱚᱠᱟᱱᱤᱧ ᱦᱤᱡᱩᱜ ᱠᱟᱱ ᱠᱷᱟᱱᱮᱢ ᱞᱟᱹᱭᱮᱫᱼᱟ ᱚᱠᱟᱛᱮᱢ ᱦᱮᱡ ᱟᱠᱟᱱᱟ? ᱪᱮᱫ ᱤᱧ ᱢᱮᱛᱟᱢᱟ, ᱠᱟᱛᱷᱟ ᱜᱮ ᱵᱟᱹᱧ ᱵᱩᱡᱷᱟᱹᱣ ᱫᱟ᱾ ᱦᱳᱭ, ᱦᱳᱭ, ᱛᱚᱵᱮ ᱦᱮᱱᱟᱝ ᱟᱜ ᱠᱟᱛᱷᱟ ᱞᱟᱹᱭᱮᱫ ᱛᱟᱦᱮᱸ ᱥᱮ ᱪᱮᱫ ᱤᱧ ᱞᱟᱹᱭᱟ ᱢᱮᱱᱛᱮ? ᱦᱳᱭ, ᱦᱳᱭ᱾ ᱞᱚᱜᱚᱱ ᱞᱚᱜᱚᱱ ᱞᱟᱹᱭ ᱦᱚᱫ ᱢᱮ᱾ ᱪᱮᱫ ᱮᱢ ᱞᱚᱜᱚᱱᱚᱜ ᱠᱟᱱᱟ? ᱚᱠᱚᱭ ᱦᱚᱸ ᱵᱟᱹᱱᱩᱜ ᱠᱚᱣᱟ ᱱᱮᱛᱟᱨ ᱫᱚ᱾ ᱵᱟᱝᱟ, ᱡᱩᱫᱤ ᱠᱚ ᱧᱮᱞᱮᱧᱟ ᱢᱮᱱᱠᱷᱟᱱ ᱠᱷᱟᱨᱟᱯ ᱠᱚ ᱢᱚᱱᱮᱭᱟ, ᱵᱟᱲᱟᱭᱟᱢ ᱥᱮ? ᱞᱟᱹᱭᱮᱫᱼᱟ, ᱟᱫᱚ ᱦᱮᱡ ᱟᱠᱟᱱᱟ, ᱯᱷᱟᱸᱠᱟ ᱧᱮᱞᱛᱤᱧ ᱦᱮᱡ ᱮᱱᱟ, ᱟᱫᱚ ᱞᱟᱝ ᱨᱚᱯᱚᱲ ᱧᱚᱜᱚᱜᱼᱟ᱾ ᱦᱳᱭ, ᱛᱚᱵᱮ ᱢᱟ ᱞᱟᱹᱭ ᱦᱚᱫ ᱢᱮ ᱞᱚᱜᱚᱱ ᱞᱚᱜᱚᱱ᱾ ᱞᱟᱹᱭᱟᱹᱧ, ᱪᱮᱫᱟᱜ ᱮᱢ ᱞᱚᱜᱚᱱᱚᱜ ᱠᱟᱱᱟ? ᱦᱟᱯᱮ ᱥᱮ, ᱪᱮᱫ ᱮᱢ ᱚᱱᱠᱟᱜ ᱠᱟᱱᱟ? ᱠᱷᱟᱹᱞᱤ ᱩᱛᱤ ᱥᱩᱛᱤ ᱟᱢ ᱢᱟᱢ ᱟᱠ ᱯᱟᱠᱟᱣ ᱪᱟᱵᱟᱜ ᱠᱟᱱᱟ᱾ ᱴᱷᱤᱠ ᱜᱮᱭᱟ, ᱴᱷᱤᱠ ᱜᱮᱭᱟ, ᱟᱢ ᱞᱟᱹᱭ ᱞᱟᱹᱭ ᱛᱮᱜᱮ ᱟᱢ ᱡᱟᱦᱟᱱᱟᱜ ᱜᱮ ᱦᱟᱛᱟᱣ ᱢᱮ, ᱵᱩᱡᱷᱟᱹᱣ᱾ ᱪᱮᱫ ᱮᱢ ᱦᱟᱛᱟᱣ? ᱦᱟᱛᱟᱣ ᱢᱮ᱾ ᱢᱟᱱᱮᱢ ᱠᱷᱚᱨᱪᱟ ᱦᱚᱪᱚᱧ ᱜᱮ? ᱦᱳᱭ, ᱠᱷᱚᱨᱪᱟ ᱵᱟᱢ ᱠᱷᱚᱨᱪᱟ ᱞᱮᱠᱷᱟᱱ᱾ ᱟᱫᱚ ᱢᱟᱱᱮᱧ ᱦᱟᱛᱟᱣ ᱜᱮᱭᱟ ᱡᱟᱦᱟᱱᱟᱜ ᱜᱮ? ᱦᱚᱸ, ᱦᱟᱛᱟᱣ ᱢᱮ, ᱤᱱᱟᱹ ᱠᱷᱟᱱ ᱦᱚᱲ ᱠᱚ ᱧᱮᱞ ᱢᱮ ᱠᱷᱟᱱ ᱠᱚ ᱞᱟᱹᱭ ᱟᱠᱚ ᱡᱮ ᱵᱟᱝᱟ ᱡᱤᱱᱤᱥ ᱠᱤᱨᱤᱧ ᱪᱟᱞᱟᱣ᱾ ᱚᱦᱚ, ᱢᱟᱱᱮ ᱤᱧ ᱡᱩᱫᱤᱧ ᱦᱟᱛᱟᱣᱟ ᱡᱟᱦᱟᱱᱟᱜ, ᱛᱚ ᱦᱚᱲ ᱠᱚ ᱵᱷᱟᱵᱮᱭᱟ ᱡᱤᱱᱤᱥ ᱠᱤᱨᱤᱧ ᱦᱮᱡ ᱟᱠᱟᱱᱟ᱾ ᱦᱳᱭ᱾ ᱢᱟᱱᱮᱧ ᱦᱟᱛᱟᱣ ᱜᱮᱭᱟ? ᱢᱟᱱᱮᱢ ᱠᱤᱨᱤᱧ ᱦᱚᱪᱚᱧ ᱜᱮᱭᱟ? ᱦᱳᱭ, ᱠᱤᱨᱤᱧ ᱢᱮᱥᱮ᱾ ᱦᱮᱸ, ᱤᱧ ᱢᱟ ᱨᱚᱯᱚᱲᱚᱜ ᱤᱧ ᱦᱮᱡ ᱞᱮᱱᱟ, ᱟᱢ ᱢᱟ ᱠᱤᱨᱤᱧ ᱠᱟᱛᱷᱟᱢ ᱞᱟᱹᱭᱮᱫ ᱠᱷᱟᱱ ᱵᱚᱲᱚ ᱢᱩᱥᱠᱤᱞ ᱠᱟᱛᱷᱟ᱾ ᱚ, 10 ᱴᱟᱠᱟ ᱜᱮ ᱛᱤᱧᱟ ᱯᱚᱭᱥᱟ, ᱵᱩᱡᱷᱟᱹᱣ? 10 ᱴᱟᱠᱟ᱾ ᱦᱳᱭ, 10 ᱴᱟᱠᱟ ᱨᱮᱱᱟᱜ ᱪᱮᱫ ᱦᱩᱭᱩᱜᱼᱟ? ᱱᱚᱣᱟ ᱫᱮ, ᱱᱚᱣᱟ ᱵᱚᱨᱯᱷᱤ ᱠᱚ ᱥᱮ ᱪᱮᱫ ᱵᱤᱥᱠᱩᱴ ᱠᱚ ᱦᱮᱱᱟᱜᱼᱟ, ᱫᱮ, ᱢᱤᱫᱴᱟᱝ ᱜᱟᱱ ᱫᱮ ᱮᱢ ᱢᱮ᱾ ᱫᱚ ᱟᱹᱰᱤ ᱜᱟᱱ ᱦᱮᱱᱟᱜᱼᱟ, ᱵᱩᱡᱷᱟᱹᱣ᱾ ᱟᱢ ᱠᱟᱛᱷᱟ ᱵᱟᱢ ᱵᱩᱡᱷᱟᱹᱣᱟ, ᱟᱢᱮᱢ ᱠᱤᱨᱤᱧ ᱦᱚᱪᱚᱧ ᱠᱟᱱᱟ ᱠᱷᱟᱹᱞᱤ᱾ ᱟᱢ ᱱᱚᱰᱮᱢ ᱨᱚᱯᱚᱲᱟ ᱥᱮ ᱵᱟᱝ, ᱞᱟᱹᱭ ᱢᱮ? ᱦᱳᱭ, ᱤᱧ ᱫᱚᱧ ᱨᱚᱯᱚᱲᱟ, ᱟᱢ ᱞᱟᱹᱭ ᱢᱮ ᱱᱤᱛᱚᱜ ᱫᱚ᱾ ᱨᱚᱯᱚᱲᱟ? ᱦᱚᱸ, ᱞᱟᱹᱭ ᱢᱮ᱾ ᱟᱢ ᱵᱟᱢ ᱵᱷᱮᱡᱟᱧᱟ ᱛᱚ? ᱵᱟᱝᱟ, ᱵᱟᱹᱧ ᱵᱷᱮᱡᱟ ᱢᱮᱭᱟ᱾ ᱚ, ᱴᱷᱤᱠ ᱜᱮᱭᱟ, ᱱᱤᱛᱚᱜ ᱫᱚ ᱪᱟᱞᱟᱜ ᱢᱮ᱾ ᱪᱟᱞᱟᱜ ᱟᱹᱧ? ᱦᱚᱸ᱾ ᱮ, ᱱᱤᱛᱚᱜ ᱢᱟᱱᱮ ᱡᱚᱢ ᱨᱮᱦᱚᱸ ᱡᱚᱢ ᱦᱚᱪᱚᱧ ᱢᱮ ᱦᱮᱸ᱾ ᱵᱟᱝᱟ, ᱟᱢ ᱫᱚ ᱡᱚᱢ ᱡᱚᱢ ᱛᱮᱜᱮ ᱪᱟᱞᱟᱜ ᱢᱮ ᱛᱚ᱾ ᱦᱮᱸ? ᱪᱟᱞᱟᱜ ᱢᱮ, ᱪᱟᱞᱟᱜ ᱢᱮ᱾ ᱪᱟᱞᱟᱜ ᱟᱹᱧ? ᱦᱚᱸ, ᱪᱟᱞᱟᱜ ᱢᱮ᱾ ᱪᱟᱞᱟᱜ ᱢᱮ ᱛᱚ, ᱧᱮᱞᱤᱧ ᱟᱠᱚ᱾ ᱟᱹᱰᱤ ᱢᱩᱥᱠᱤᱞ ᱪᱟᱵᱟᱧ ᱠᱟᱱᱟ᱾ ᱟᱪᱪᱷᱟ, ᱫᱷᱤᱱᱟᱹᱝ ᱮᱢ ᱪᱟᱞᱟᱜᱼᱟ ᱚᱱᱛᱮ? ᱦᱚᱸ, ᱪᱟᱞᱟᱜ᱾ ᱚᱱᱛᱮᱢ ᱪᱟᱞᱟᱜᱼᱟ ᱛᱚ? ᱥᱚᱢᱚᱭ ᱠᱚ ᱧᱟᱢ ᱠᱷᱟᱱ ᱪᱟᱞᱟᱜ᱾ ᱪᱟᱞᱟᱜ ᱟᱢ ᱛᱚ? ᱦᱚᱸ, ᱪᱟᱞᱟᱜ᱾ ᱟᱪᱪᱷᱟ, ᱯᱩᱭᱥᱟᱹ ᱱᱤᱛ ᱵᱟᱹᱱᱩᱜᱼᱟ, ᱫᱷᱤᱱᱟᱹᱝ ᱦᱟᱸᱜ ᱤᱧ ᱟᱹᱜᱩᱣᱟᱢᱟ, ᱦᱮᱸ? ᱫᱷᱤᱱᱟᱹᱝ? ᱦᱳᱭ, ᱫᱷᱤᱱᱟᱹᱝ ᱤᱧ ᱟᱹᱜᱩᱣᱟ ᱛᱚᱵᱮ᱾ ᱟᱨ ᱪᱟᱞᱟᱜ ᱢᱮ ᱦᱟᱸᱜ ᱫᱷᱤᱱᱟᱹᱝ᱾ ᱦᱚᱸ, ᱦᱚᱸ, ᱪᱟᱞᱟᱜ᱾ ᱚᱸᱰᱮᱢ ᱪᱟᱞᱟᱜ ᱠᱟᱱ ᱠᱷᱟᱱ ᱱᱚᱸᱰᱮᱢ ᱦᱚᱦᱚᱣᱟᱹᱧ ᱠᱟᱱᱟ, ᱱᱚᱸᱰᱮ ᱠᱷᱟᱱ ᱚᱸᱰᱮᱢ ᱞᱟᱹᱭᱮᱜᱼᱟ, ᱟᱢᱟᱜ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱤᱡᱩᱜ ᱟᱹᱧ ᱫᱩᱥᱨᱟᱹ ᱫᱷᱤᱱᱟᱹᱝ, ᱦᱮᱸ? ᱦᱚᱸ᱾ ᱴᱷᱤᱠ ᱜᱮᱭᱟ, ᱴᱷᱤᱠ ᱜᱮᱭᱟ᱾ ᱮ, ᱥᱩᱢᱤ, ᱥᱩᱢᱤ, ᱦᱟᱯᱮ, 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 ᱛᱤᱸᱜᱩᱱ, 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 ᱛᱤᱸᱜᱩᱱ᱾ ᱟᱢ ᱚᱠᱟ ᱞᱮᱠᱟᱱ ᱦᱚᱲ ᱠᱟᱱᱟᱢ, ᱢᱟᱥᱮ ᱞᱟᱹᱭ ᱢᱮ? ᱚᱠᱟ ᱞᱮᱠᱟᱱ ᱦᱚᱲ ᱠᱟᱹᱱᱟᱹᱧ? ᱮ, ᱮᱱᱟᱝ ᱠᱷᱚᱱᱤᱧ ᱦᱚᱨᱦᱚ ᱠᱟᱜ ᱢᱮᱭᱟ, ᱱᱤᱛ ᱫᱷᱟᱹᱵᱤᱡ ᱵᱟᱢ ᱦᱤᱡᱩᱜ ᱠᱟᱱᱟ᱾ ᱪᱮᱫ ᱠᱟᱛᱷᱟ, ᱪᱮᱫ ᱵᱮᱯᱟᱨ ᱢᱟᱥᱮ? ᱟᱢ ᱦᱚᱞᱟᱢ ᱞᱟᱹᱭ ᱠᱮᱜᱼᱟ ᱫᱚᱠᱟᱱ ᱨᱮ ᱥᱮᱱᱚᱜ ᱢᱮ, ᱫᱚᱠᱟᱱ ᱨᱮ ᱨᱚᱯᱚᱲ ᱦᱩᱭᱩᱜᱼᱟ, ᱫᱚᱠᱟᱱ ᱥᱮᱱ ᱢᱮ᱾ ᱚᱸᱰᱮ 10 ᱴᱟᱠᱟ ᱟᱱᱟᱜ ᱤᱧ ᱠᱤᱨᱤᱧ ᱠᱮᱜᱼᱟ, ᱡᱚᱢ ᱠᱮᱜᱼᱟᱹᱧ, ᱦᱟᱱᱟ ᱱᱟᱣᱟ ᱵᱮᱠᱟᱨ ᱵᱮᱠᱟᱨ ᱛᱮ᱾ ᱦᱮᱸ᱾ ᱢᱮᱱᱠᱷᱟᱱ ᱟᱢᱮᱢ ᱞᱟᱹᱭ ᱠᱮᱜᱼᱟ ᱱᱚᱸᱰᱮ ᱦᱟᱸᱜ ᱞᱟᱝ ᱨᱚᱯᱚᱲᱟ, ᱱᱚᱸᱰᱮ ᱦᱮᱡ ᱠᱟᱛᱮ ᱤᱧ ᱛᱟᱺᱜᱤ ᱠᱟᱜ ᱢᱮᱭᱟ, ᱱᱤᱛ ᱫᱷᱟᱹᱵᱤᱡ ᱫᱮᱠᱷᱟ ᱵᱟᱹᱱᱩᱜ ᱛᱟᱢᱟ, ᱤᱧ ᱦᱚᱨᱦᱚ ᱦᱚᱨᱦᱚ ᱛᱤᱧ ᱞᱟᱸᱜᱟ ᱪᱟᱵᱟᱭᱮᱱᱟ᱾ ᱱᱤᱛ ᱮᱱᱟᱢ ᱦᱤᱡᱩᱜ ᱠᱟᱱᱟ, ᱱᱤᱛᱚᱜ ᱮᱢ ᱦᱮᱡ ᱟᱠᱟᱱᱟ, ᱧᱟᱢ ᱠᱟᱜ ᱢᱮᱭᱟ, ᱱᱤᱛ ᱞᱟᱝ ᱨᱚᱯᱚᱲᱟ᱾ ᱵᱟᱝ, ᱵᱟᱝᱟ, ᱛᱮᱦᱮᱧ ᱦᱚᱸ ᱵᱟᱞᱟᱝ ᱨᱚᱯᱚᱲᱟ᱾ ᱛᱮᱦᱮᱧ ᱦᱚᱸ ᱵᱟᱝ? ᱵᱟᱝ᱾ ᱛᱚᱵᱮ ᱛᱤᱥᱚᱜ? ᱟᱨ ᱢᱤᱫ ᱫᱤᱱ᱾ ᱟᱢ ᱡᱮ ᱠᱟᱛᱷᱟᱢ ᱞᱟᱹᱭᱟ, ᱵᱟᱝᱟ, ᱛᱮᱦᱮᱧ ᱜᱮᱞᱟᱝ ᱨᱚᱯᱚᱲᱟ᱾ ᱛᱮᱦᱮᱧ ᱫᱚ ᱵᱟᱞᱟᱝ ᱪᱮᱫ ᱛᱟᱢ ᱨᱚᱯᱚᱲᱟ, ᱟᱢ ᱠᱟᱹᱢᱤ ᱢᱟᱥᱮ ᱞᱟᱹᱭ ᱢᱮ᱾ ᱠᱟᱹᱢᱤ ᱫᱚ ᱪᱮᱫ ᱦᱚᱸ ᱵᱟᱝᱟ᱾ ᱦᱚᱸ᱾ ᱢᱟᱱᱮ ᱫᱚᱠᱟᱱ ᱜᱮ ᱫᱟᱭᱤᱛᱛᱚ ᱠᱚ ᱮᱢ ᱠᱟᱣᱫᱤᱧᱟ ᱥᱮ, ᱚᱱᱟ ᱫᱚᱠᱟᱱ ᱠᱷᱚᱱ ᱜᱮ ᱵᱟᱠᱚ ᱵᱟᱹᱜᱤ ᱦᱚᱪᱚᱣᱟᱹᱧ ᱠᱟᱱᱟ᱾ ᱟᱨᱦᱚᱸ ᱛᱮᱦᱮᱧ ᱦᱚᱸ ᱫᱚᱠᱟᱱ? ᱛᱮᱦᱮᱧ ᱦᱚᱸ ᱫᱚᱠᱟᱱ᱾ ᱛᱮᱦᱮᱧ ᱫᱚᱠᱟᱱ ᱦᱚᱸ ᱵᱟᱹᱧ ᱠᱷᱩᱞᱟᱹᱣ ᱟᱠᱟᱫ, ᱪᱟᱞᱟᱣ ᱞᱮᱱᱟ ᱫᱚᱠᱟᱱᱤᱧ ᱠᱷᱩᱞᱟᱹᱣ᱾ ᱢᱤᱫᱴᱮᱱ ᱞᱟᱝ ᱠᱟᱹᱢᱤᱭᱟ᱾ ᱛᱚ ᱪᱮᱫ? ᱛᱮᱦᱮᱧ ᱦᱚᱸ ᱫᱚᱠᱟᱱᱤᱧ ᱥᱮᱱᱚᱜᱼᱟ ᱛᱚᱵᱮ᱾ ᱦᱚᱸ, ᱪᱟᱞᱟᱜ ᱢᱮ᱾ ᱫᱚᱠᱟᱱᱤᱧ ᱥᱮᱱᱚᱜᱼᱟ, ᱫᱚᱠᱟᱱ ᱨᱮ ᱯᱷᱟᱸᱠᱟᱢ ᱛᱟᱦᱮᱱᱟ? ᱦᱚᱸ, ᱯᱷᱟᱸᱠᱟᱧ ᱚᱸᱰᱮ ᱞᱟᱝ ᱨᱚᱯᱚᱲᱟ᱾ ᱦᱚᱸ᱾ ᱦᱩᱭᱱᱟ? ᱵᱟᱢ ᱮᱲᱮᱧ ᱠᱟᱱᱟ ᱛᱚ? ᱵᱟᱹᱧ ᱮᱲᱮ ᱢᱮᱭᱟ᱾ ᱴᱷᱤᱠ ᱜᱮᱭᱟ᱾ ᱴᱷᱤᱠ ᱜᱮᱭᱟ ᱛᱚᱵᱮ ᱫᱩ᱾ ᱦᱚᱸ, ᱪᱟᱞᱟᱜ ᱢᱮ᱾ ᱦᱚᱸ᱾ ᱫᱚᱠᱟᱱ ᱨᱮ ᱱᱤᱦᱟᱹᱛᱤ, ᱦᱮᱸ? ᱦᱚᱸ᱾ ᱥᱮᱱᱚᱜ ᱠᱟᱱᱟ, ᱧᱟᱢ ᱛᱟᱭᱚᱢ ᱦᱳᱭ, ᱦᱳᱭ, ᱤᱧ ᱵᱟᱵᱟ ᱛᱟᱹᱠᱤᱱ ᱯᱷᱳᱱ ᱠᱟᱛᱮ ᱟᱨ ᱤᱧ ᱞᱚᱜᱟᱜ ᱯᱩᱭᱥᱟᱹ, ᱤᱧ ᱞᱚᱜᱟᱜ ᱯᱩᱭᱥᱟᱹ᱾ ᱵᱟᱢ ᱤᱫᱤᱭᱟ? ᱦᱚᱸ, ᱤᱫᱤᱭᱟᱹᱧ᱾ ᱪᱚᱞᱚ, ᱪᱚᱞᱚ, ᱤᱧ ᱟᱞᱮ ᱚᱲᱟᱜ ᱨᱮ, ᱚᱸᱰᱮ ᱦᱟᱸᱜ ᱤᱧ ᱚᱰᱚᱠᱟᱢᱟ, ᱚᱸᱰᱮ ᱠᱷᱚᱡ ᱤᱫᱤ ᱛᱚᱨᱟᱭ ᱢᱮ᱾ ᱫᱮᱞᱟ᱾ ᱦᱳᱭ, ᱴᱷᱤᱠ ᱜᱮᱭᱟ᱾ ᱫᱮᱞᱟ, ᱤᱫᱤ ᱛᱚᱨᱟᱭ ᱢᱮ᱾ ᱵᱟᱵᱟ, ᱵᱟᱭᱟ᱾ ᱪᱮᱫ ᱭᱟᱢ ᱦᱚᱨᱚᱵᱚᱨᱚ ᱠᱟᱱᱟ? ᱵᱟᱵᱟ᱾ ᱭᱟᱢ ᱞᱟᱹᱭᱟ ᱥᱮᱢ ᱵᱟᱵᱟ ᱵᱷᱟᱞᱟ ᱟᱢ ᱫᱚ᱾ ᱞᱮᱴᱠᱟ ᱟᱠᱟᱱᱟᱢ ᱮᱸᱜᱟᱢ᱾ ᱠᱟᱛᱷᱟ ᱫᱚ ᱪᱮᱫ ᱦᱚᱸ ᱵᱟᱝᱟ, ᱢᱤᱫᱴᱮᱱ ᱠᱟᱛᱷᱟ ᱛᱟᱦᱮᱸ ᱠᱟᱱᱟ᱾ ᱭᱟ, ᱤᱭᱟᱹ ᱠᱟᱛᱷᱟ ᱫᱚ ᱵᱟᱝᱟ, ᱠᱟᱛᱷᱟ ᱛᱟᱦᱮᱸ ᱠᱟᱱᱟ, ᱭᱟ, ᱥᱚᱡᱷᱮ ᱠᱟᱛᱷᱟ ᱞᱟᱹᱭ ᱢᱮ᱾ ᱪᱮᱫ ᱞᱟᱹᱭ ᱥᱟᱱᱟᱭᱮᱫ ᱢᱮᱭᱟ ᱭᱟ? ᱵᱟᱢ ᱨᱟᱹᱜᱤᱜᱼᱟ ᱥᱮ? ᱭᱟ, ᱵᱟᱹᱧ ᱨᱟᱹᱜᱤᱜᱼᱟ, ᱦᱚᱯᱚᱱ ᱠᱟᱱ ᱛᱤᱧᱟᱢ ᱯᱟᱨᱟ ᱭᱟ᱾ ᱭᱟ, ᱞᱟᱹᱭ ᱜᱚᱫ ᱠᱟᱜ ᱢᱮ ᱢᱟ᱾ ᱵᱩᱡᱷᱟᱹᱣ ᱠᱮᱜᱼᱟᱢ ᱵᱟ? ᱟᱨ ᱞᱟᱹᱭ ᱢᱮᱭᱟ ᱭᱟ, ᱵᱩᱡᱷᱟᱹᱣᱟᱹᱧ, ᱵᱩᱡᱷᱟᱹᱣᱟᱹᱧ ᱥᱮ ᱵᱟᱝ? ᱞᱟᱹᱭᱟᱢ ᱢᱟᱲᱟᱝ ᱛᱚᱵᱮ ᱛᱚ᱾ 10 ᱴᱟᱠᱟ ᱯᱩᱭᱥᱟᱹ ᱤᱢᱟᱹᱧ ᱢᱮ, ᱟᱹᱰᱤᱧ ᱫᱚᱨᱠᱟᱨᱟᱜ ᱠᱟᱱᱟ᱾ ᱮᱸᱰᱮ 10 ᱴᱟᱠᱟ? ᱦᱮᱭᱟ, ᱦᱚᱞᱟᱱᱚᱜ 10 ᱴᱟᱠᱟᱢ ᱤᱫᱤ ᱠᱮᱜᱼᱟ᱾ ᱪᱮᱫ ᱠᱟᱹᱢᱤ ᱨᱮ ᱵᱟᱯᱩᱢ ᱞᱟᱜᱟᱣ ᱠᱮᱜᱼᱟ, ᱢᱟᱥᱮ ᱞᱟᱹᱭᱟᱹᱧ ᱢᱮ᱾ ᱠᱟᱹᱢᱤ ᱫᱚ ᱢᱮᱱᱟᱜ ᱠᱟᱜᱼᱟ, ᱞᱟᱹᱭ ᱵᱟᱝ ᱜᱟᱱᱚᱜᱼᱟ, 10 ᱴᱟᱠᱟ ᱤᱢᱟᱹᱧ ᱢᱮ, ᱱᱤᱦᱟᱹᱛᱤ ᱟᱹᱰᱤ ᱫᱚᱨᱠᱟᱨ᱾ ᱦᱮᱸ, ᱵᱩᱞᱩᱝ ᱡᱚᱢ ᱞᱟᱹᱜᱤᱫ ᱯᱩᱭᱥᱟᱹ ᱵᱟᱢ ᱟᱨᱡᱟᱣ ᱫᱟᱲᱮᱭᱟᱜ ᱠᱟᱱᱟ᱾ ᱱᱚᱰᱮ ᱫᱤᱱᱟᱹᱢ ᱦᱤᱞᱳᱜ ᱥᱮᱛᱟᱜ ᱛᱚᱨᱟ 10 ᱴᱟᱠᱟ᱾ ᱦᱮᱸᱫᱟ, ᱤᱧ ᱫᱚᱧ ᱛᱟᱲᱟ ᱟᱹᱛᱩᱨᱮᱜᱼᱟ ᱵᱟᱭᱟ᱾ ᱵᱟᱝᱟ, 10 ᱴᱟᱠᱟᱧ ᱮᱢᱟᱢᱟ ᱫᱚ ᱛᱟᱲᱟ ᱟᱹᱛᱩᱨᱮᱜ ᱟᱹᱧ, ᱟᱫᱚ ᱠᱟᱛᱷᱟᱭ ᱨᱚᱲ ᱠᱟᱱᱟ ᱤᱧ ᱴᱷᱮᱱ᱾ ᱩᱱᱟᱹᱜ ᱠᱟᱛᱷᱟ ᱟᱞᱚᱢ ᱞᱟᱹᱭᱟ, ᱵᱟᱫ ᱫᱮ, 10 ᱴᱟᱠᱟ ᱤᱢᱟᱹᱧ ᱢᱮ, ᱫᱟᱭᱟ ᱟᱢ ᱠᱟᱛᱮ᱾ ᱞᱟᱹᱭ ᱢᱮ ᱢᱟᱲᱟᱝ, ᱪᱮᱫ ᱮᱢ ᱪᱮᱠᱟᱭᱟ ᱚᱱᱟ 10 ᱴᱟᱠᱟ ᱯᱩᱭᱥᱟᱹ? ᱤᱱᱟᱹ ᱛᱟᱭᱱᱚᱢ ᱱᱟᱦᱟᱜ ᱤᱧ ᱮᱢᱟᱢᱟ 10 ᱴᱟᱠᱟ ᱫᱚ᱾ ᱫᱟᱭᱟ ᱠᱟᱛᱮ ᱤᱢᱟᱹᱧ ᱢᱮ, ᱫᱚᱨᱠᱟᱨ ᱦᱮᱱᱟᱜᱼᱟ, ᱵᱩᱡᱷᱟᱹᱣ᱾ ᱭᱟ, ᱫᱟᱭᱟ ᱫᱚ ᱵᱟᱝᱟ, ᱵᱤᱱᱟᱹ ᱫᱟᱭᱟ ᱛᱮᱜᱮᱧ ᱮᱢᱟᱢᱟ᱾ ᱵᱷᱟᱫᱮ ᱨᱮ ᱞᱮᱴᱠᱟ᱾ ᱭᱟᱢ ᱞᱟᱹᱭᱟ ᱛᱚᱵᱮ ᱛᱚ 10 ᱴᱟᱠᱟᱢ ᱪᱤᱠᱟᱹᱭᱟ? ᱪᱮᱫ ᱤᱧ ᱞᱟᱹᱭᱟ? 10 ᱴᱟᱠᱟ ᱪᱮᱫ ᱤᱧ ᱞᱟᱹᱭᱟ? ᱢᱟᱥᱮ ᱞᱟᱹᱭ ᱢᱮ᱾ ᱡᱩᱛᱟᱹ, ᱚᱱᱟ ᱯᱷᱤᱛᱟᱹ ᱛᱚᱯᱟᱜ ᱟᱠᱟᱱ ᱛᱤᱧᱟ, ᱵᱩᱡᱷᱟᱹᱣ? ᱚᱱᱟ ᱯᱷᱤᱛᱟᱹᱧ ᱠᱤᱨᱤᱧ᱾ ᱟᱪᱪᱷᱟ, ᱟᱪᱪᱷᱟ, ᱭᱟ, ᱚᱱᱟ ᱜᱮ ᱦᱮᱱᱟᱝ ᱠᱷᱚᱱᱮᱢ ᱞᱟᱹᱭ ᱞᱮᱠᱷᱟᱱ ᱵᱟᱭ ᱜᱟᱱ ᱠᱚᱜᱼᱟ᱾ ᱦᱳᱭ, ᱚᱱᱟ ᱯᱷᱤᱛᱟᱹ ᱛᱚᱯᱟᱜ ᱟᱠᱟᱱᱟ, ᱯᱷᱤᱛᱟᱹ ᱜᱮ᱾ ᱟᱨ 10 ᱴᱟᱠᱟᱢ ᱤᱫᱤᱭᱟ᱾ ᱦᱳᱭ᱾ ᱭᱟ, ᱚᱠᱟᱨᱮ ᱪᱚᱧ ᱦᱚᱨᱚᱜ ᱞᱮᱜᱼᱟ ᱱᱚᱣᱟ ᱯᱩᱭᱥᱟᱹ ᱦᱚᱸ ᱱᱟᱯᱟᱭ᱾ ᱭᱟ, ᱚᱠᱟᱨᱤᱧ ᱵᱩᱡᱩᱨ ᱟᱫ ᱠᱮᱭᱟ ᱥᱮ ᱦᱟᱲᱟᱢ ᱦᱚᱲ ᱞᱮᱠᱟ᱾ ᱚᱱᱟ ᱢᱟ ᱯᱟᱱᱛᱮ ᱞᱟᱝ ᱯᱟᱱᱛᱮ᱾ ᱱᱚᱛᱮ ᱨᱮ ᱯᱟᱞᱮ᱾ ᱧᱮᱞ ᱢᱮ, ᱧᱮᱞ ᱢᱮ, ᱧᱮᱞ ᱢᱮ᱾ ᱟᱹᱰᱤ ᱰᱷᱮᱨ ᱰᱷᱮᱨ ᱟᱞᱚᱢ ᱤᱫᱤᱭᱟ, ᱦᱚᱸ ᱢᱮᱛᱟᱢ ᱠᱟᱹᱱᱟᱹᱧ ᱠᱷᱚᱵᱚᱨᱫᱟᱨ᱾ ᱟᱹᱰᱤ ᱰᱷᱮᱨ ᱯᱟᱠᱮᱴ ᱛᱟᱢ ᱫᱚ ᱟᱢ᱾ ᱯᱮᱭᱟ ᱠᱚᱨᱮ ᱯᱚᱠᱮᱴ ᱯᱟᱞᱮ ᱵᱟᱹᱱᱩᱜᱼᱟ᱾ ᱧᱟᱢ ᱠᱮᱜᱼᱟᱹᱧ, ᱧᱟᱢ ᱠᱮᱜᱼᱟᱹᱧ᱾ ᱴᱷᱮᱢᱟ ᱠᱟᱜ ᱟᱢ ᱯᱚᱠᱮᱴ ᱨᱮᱢ ᱯᱟᱸᱡᱟᱭᱟ᱾ ᱚᱠᱟᱨᱮ ᱭᱟ, 10 ᱴᱟᱠᱟ ᱫᱚ ᱵᱟᱝ, 20 ᱴᱟᱠᱟ᱾ ᱠᱷᱚᱵᱚᱨᱫᱟᱨᱤᱧ ᱢᱮᱛᱟᱢ ᱠᱟᱱᱟ᱾ ᱟᱹᱜᱩ ᱨᱩᱣᱟᱹᱲ, ᱟᱹᱜᱩ ᱨᱩᱣᱟᱹᱲ᱾ 10 ᱴᱟᱠᱟᱢ ᱟᱹᱜᱩ ᱨᱩᱣᱟᱹᱲᱟᱹᱧᱟ᱾ ᱦᱳᱭ, ᱟᱹᱜᱩ ᱨᱩᱣᱟᱹᱲ᱾ ᱟᱨ ᱵᱟᱝᱠᱷᱟᱱ ᱮᱸᱜᱟᱢ ᱤᱧᱟᱜ ᱨᱟᱹᱜᱤᱢ ᱵᱟᱰᱟᱭ ᱜᱮᱭᱟ ᱛᱚ ᱱᱟ᱾ ᱫᱩ, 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 ᱥᱮᱱᱚᱜ ᱢᱮ ᱫᱩ᱾ 10 ᱴᱟᱠᱟᱢ ᱟᱹᱜᱩᱣᱟᱹᱧᱟ, ᱟᱹᱜᱩ, ᱟᱹᱜᱩ᱾ ᱠᱷᱚᱵᱚᱨᱫᱟᱨᱤᱧ ᱞᱟᱹᱭᱟᱢ ᱠᱟᱱᱟ᱾ ᱟᱹᱜᱩ ᱨᱩᱣᱟᱹᱲ᱾ ᱟᱨ ᱫᱩ, ᱫᱩ, ᱪᱟᱞᱟᱜ ᱢᱮ᱾ ᱟᱹᱜᱩ ᱨᱩᱣᱟᱹᱲᱟᱹᱧ, ᱦᱳᱭ᱾ ᱫᱩ, ᱫᱩ, ᱪᱟᱞᱟᱜ ᱢᱮ ᱫᱩ᱾ 10 ᱴᱟᱠᱟ ᱮᱸᱜᱟᱢ ᱟᱞᱚᱢ ᱠᱷᱚᱨᱪᱟᱭ ᱛᱤᱧᱟ᱾ ᱟᱹᱜᱩ ᱨᱩᱣᱟᱹᱲᱟᱹᱧ᱾ ᱭᱟ, ᱪᱟᱞᱟᱜ ᱢᱮ ᱫᱩ, ᱟᱹᱜᱩᱣᱟᱹᱧ ᱢᱮ ᱫᱩ᱾ ᱦᱮᱸᱫᱟᱭᱟ, ᱫᱤᱱᱟᱹᱢ ᱦᱤᱞᱳᱜ ᱜᱮ 10 ᱴᱟᱠᱟ, ᱚᱠᱟᱨᱮ 5 ᱴᱟᱠᱟ? ᱵᱩᱞᱩᱝ ᱡᱚᱢ ᱞᱟᱹᱜᱤᱫ ᱯᱩᱭᱥᱟᱹ ᱢᱟ ᱵᱟᱭ ᱤᱱᱠᱚᱢ ᱫᱟᱲᱮ᱾ ᱟᱢ ᱰᱷᱚᱸᱰᱟᱭ ᱪᱟᱹᱞᱩ ᱟᱠᱟᱫ ᱫᱚ᱾ ᱦᱮᱸᱫᱮ ᱛᱮᱦᱮᱧ 10 ᱴᱟᱠᱟ, ᱜᱟᱯᱟ 5 ᱴᱟᱠᱟ᱾ ᱭᱟ, ᱫᱤᱱ ᱫᱤᱱ ᱫᱚ ᱟᱢ ᱟᱯᱟᱨᱴᱢᱮᱱᱴ ᱨᱮ ᱟᱢ ᱛᱟᱲᱟᱣ ᱩᱛᱟᱹᱨ ᱮᱢᱟ᱾ ᱥᱟᱞᱟ ᱠᱟᱛᱷᱟᱭ ᱨᱚᱲ ᱠᱟᱱᱟ᱾ ᱭᱟ, ᱫᱤᱱ ᱦᱤᱞᱳᱜ ᱫᱚ ᱚᱠᱟᱨᱮ ᱱᱩᱭ ᱦᱚᱯᱚᱱ ᱫᱚ ᱯᱩᱭᱥᱟᱹᱢ ᱧᱟᱢᱟᱭᱟ ᱢᱟᱥᱮ? ᱟᱪᱪᱷᱟ, ᱡᱟᱦᱟᱸ ᱠᱟᱱ ᱜᱮ ᱦᱟᱯᱮ᱾ ᱪᱮᱞᱮ ᱟᱨ ᱮᱠᱞᱟ ᱜᱮ, ᱛᱮᱦᱮᱧ ᱦᱚᱸ ᱮᱠᱞᱟ ᱜᱮ ᱦᱮᱱᱟᱢᱟ ᱵᱟ? ᱟᱨ ᱚᱠᱟ ᱛᱮ ᱛᱮᱦᱮᱧ ᱫᱚ ᱟᱨᱚᱢ ᱦᱮᱡ ᱮᱱᱟ? ᱚᱠᱟ ᱛᱤᱧ ᱦᱮᱡ ᱮᱱᱟ? ᱮᱱᱟᱝ ᱞᱟᱝ ᱚᱸᱰᱮ ᱞᱟᱝ ᱧᱮᱯᱮᱞ ᱮᱱᱟ, ᱚᱸᱰᱮᱢ ᱞᱟᱹᱭ ᱠᱮᱜᱼᱟ, "ᱚᱠᱛᱚ ᱵᱟᱹᱱᱩᱜᱼᱟ, ᱫᱚᱠᱟᱱ ᱪᱟᱞᱟᱜ ᱢᱮ, ᱫᱚᱠᱟᱱ ᱨᱮᱞᱟᱝ ᱨᱚᱯᱚᱲᱟ᱾" ᱱᱤᱛᱤᱧ ᱦᱮᱡ ᱮᱱᱠᱷᱟᱱ ᱟᱨᱦᱚᱸᱢ ᱞᱟᱹᱭᱮᱜᱼᱟ ᱚᱠᱟᱛᱮ? ᱟᱢ ᱢᱟ ᱫᱤᱱ ᱜᱮ ᱚᱱᱠᱟ ᱜᱮᱢ ᱢᱤᱛᱟᱹᱧ ᱠᱟᱱ, ᱪᱮᱫ ᱤᱧ ᱢᱮᱛᱟᱢᱟ ᱢᱟᱥᱮ? ᱦᱳᱭ, ᱞᱟᱹᱭ ᱢᱮ, ᱪᱮᱫ ᱠᱟᱛᱷᱟ ᱢᱟᱥᱮ ᱞᱟᱹᱭ ᱢᱮ᱾ ᱪᱮᱫ ᱠᱟᱛᱷᱟ? ᱤᱧ ᱦᱮᱡ ᱟᱠᱟᱱᱟᱹᱧ ᱠᱟᱛᱷᱟ ᱧᱚᱜᱚᱜᱼᱟ, ᱛᱤᱱᱟᱹᱜ ᱫᱤᱱ ᱠᱷᱚᱱ ᱤᱧᱟᱹᱜ ᱢᱚᱱᱮ ᱨᱮᱱᱟᱜ ᱠᱟᱛᱷᱟ ᱦᱮᱱᱟᱜ ᱤᱧ ᱞᱟᱹᱭᱟᱢᱟ, ᱟᱢ ᱠᱟᱛᱷᱟ ᱜᱮ ᱵᱟᱢ ᱵᱩᱡᱷᱟᱹᱣᱮᱫᱼᱟ᱾ ᱦᱮᱡ ᱟᱠᱟᱱᱟᱢ ᱠᱟᱛᱷᱟ? ᱦᱳᱭ᱾ ᱤᱧ ᱫᱚ ᱦᱚᱲ ᱠᱚ ᱧᱮᱞᱤᱧᱟ ᱢᱮᱱᱛᱮ ᱪᱮᱫ ᱠᱚᱠᱚ ᱵᱷᱟᱹᱵᱤᱭᱟ ᱢᱟᱥᱮ ᱞᱟᱹᱭ ᱢᱮ ᱟᱢ ᱜᱮ᱾ ᱟᱫᱚ ᱪᱮᱫ ᱪᱤᱠᱟᱹ ᱦᱩᱭᱩᱜᱼᱟ? ᱢᱤᱫᱴᱤᱡ ᱵᱩᱫᱷᱤ ᱧᱟᱢ ᱢᱮ᱾ ᱤᱧ ᱡᱮᱢᱚᱱ ᱠᱤᱨᱤᱧ ᱠᱮᱜᱼᱟ, ᱛᱮᱦᱮᱧ ᱦᱚᱸ ᱚᱱᱠᱟ ᱜᱮ ᱠᱤᱨᱤᱧ᱾ ᱢᱟᱱᱮ ᱤᱧ ᱦᱤᱞᱳᱜ ᱡᱟᱦᱟᱸ ᱞᱮᱠᱟᱧ ᱠᱤᱨᱤᱧ ᱞᱮᱫᱟ, ᱛᱮᱦᱮᱧ ᱦᱚᱸᱢ ᱠᱤᱨᱤᱧ ᱦᱚᱪᱚᱧᱟ, ᱟᱨᱦᱚᱸᱢ ᱠᱤᱨᱤᱧ ᱦᱚᱪᱚᱧᱟ᱾ ᱢᱩᱥᱠᱤᱞ ᱠᱟᱛᱷᱟ, ᱟᱢ ᱢᱟ ᱫᱤᱱ ᱜᱮᱢ ᱠᱤᱨᱤᱧ ᱦᱚᱪᱚᱧ ᱠᱟᱱ ᱫᱚ, ᱯᱩᱭᱥᱟᱹ ᱠᱚᱢ ᱪᱟᱵᱟ ᱦᱚᱪᱚ ᱠᱮᱫ ᱛᱤᱧᱟ᱾ ᱤᱧ ᱵᱟᱵᱟ ᱫᱤᱱ ᱜᱮ ᱱᱚᱣᱟ ᱠᱷᱟᱹᱛᱤᱨ ᱮ ᱨᱚᱦᱮᱫ ᱤᱧ ᱠᱟᱱᱟᱭ, ᱟᱢ ᱫᱚ ᱵᱟᱢ ᱵᱩᱡᱷᱟᱹᱣ ᱫᱟ᱾ ᱫᱮ, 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 ᱡᱟᱦᱟᱱᱟᱜ ᱜᱮ ᱫᱮ, 5 ᱴᱟᱠᱟ ᱜᱟᱱ ᱫᱮ ᱛᱚᱵᱮ᱾ ᱫᱮ, ᱤᱢᱟᱹᱧ ᱢᱮ ᱛᱚᱵᱮ, ᱡᱟᱦᱟᱱᱟᱜ ᱜᱮ 5 ᱴᱟᱠᱟ ᱜᱟᱱ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱱᱤᱛᱚᱜ ᱮᱢ ᱮᱢᱟᱫᱤᱧᱟ, ᱦᱮᱸ? ᱱᱚᱣᱟᱧ ᱡᱚᱢ ᱪᱟᱵᱟ ᱞᱮᱜᱮ, ᱦᱮᱸ? ᱛᱮᱦᱮᱧ ᱫᱚᱧ ᱨᱚᱯᱚᱲ ᱜᱮᱭᱟ, ᱦᱮᱸ? ᱵᱩᱡᱷᱟᱹᱣ ᱠᱮᱫ? ᱵᱟᱝ, ᱵᱟᱝ, ᱵᱟᱝ᱾ ᱪᱮᱫ ᱵᱟᱝ? ᱵᱟᱝ, ᱛᱮᱦᱮᱧ ᱫᱚ ᱟᱞᱚ, ᱤᱱᱟᱹ ᱜᱮ ᱨᱚᱯᱚᱲ ᱢᱮ, ᱤᱱᱟᱹ ᱜᱮ? ᱪᱟᱞᱟᱜ ᱢᱮ᱾ ᱪᱮᱫ ᱞᱮᱠᱟ ᱠᱟᱢ ᱫᱚ? ᱦᱚᱸ, ᱪᱟᱞᱟᱜ ᱢᱮ ᱞᱚᱜᱚᱱ᱾ ᱟᱢ ᱱᱩᱭ ᱜᱤᱫᱽᱨᱟᱹ ᱧᱮᱞ ᱛᱮᱢ ᱵᱚᱛᱚᱨᱚᱜ ᱠᱟᱱᱟ? ᱵᱟᱝ, ᱩᱱᱤ ᱜᱤᱫᱽᱨᱟᱹ ᱧᱮᱞ ᱛᱮᱫᱚ ᱵᱟᱝ᱾ ᱦᱚᱸ᱾ ᱩᱱᱤ ᱜᱤᱫᱽᱨᱟᱹ ᱤᱧ ᱦᱤᱞᱤ ᱛᱟᱠᱚ ᱢᱮᱱᱟᱜ ᱠᱟᱜ ᱠᱚᱣᱟ ᱥᱮ, ᱠᱚᱭᱚᱜ ᱠᱟᱜ ᱠᱚ᱾ ᱛᱚᱵᱮ ᱫᱚ ᱤᱧ ᱚᱱᱟ ᱡᱷᱟᱱᱴᱤ ᱦᱟᱱᱟ ᱫᱷᱟᱨᱮ ᱠᱷᱚᱱ ᱠᱚ ᱠᱚᱭᱚᱜ ᱠᱟᱜ, ᱵᱟᱰᱟᱭᱟᱢ? ᱢᱟᱱᱮ ᱛᱮᱦᱮᱧ ᱦᱚᱸ ᱵᱟᱢ ᱨᱚᱯᱚᱲᱟ? ᱦᱚᱸ, ᱛᱮᱦᱮᱧ ᱫᱚ ᱵᱟᱹᱧ ᱨᱚᱯᱚᱲᱟ᱾ ᱴᱷᱤᱠ ᱜᱮᱭᱟ, ᱱᱚᱣᱟ ᱢᱩᱪᱟᱹᱫ, ᱟᱸᱡᱚᱢ ᱢᱮ, ᱢᱩᱪᱟᱹᱫ ᱫᱷᱟᱣ ᱤᱧ ᱢᱮᱛᱟᱢ ᱠᱟᱱᱟ, ᱛᱮᱦᱮᱧ ᱮᱢ ᱪᱟᱞᱟᱜ ᱫᱚ, ᱡᱟᱦᱟᱸ ᱨᱮ ᱧᱮᱯᱮᱞ ᱠᱟᱱ ᱫᱚᱞᱟᱝ, ᱚᱸᱰᱮ ᱱᱤᱦᱟᱹᱛᱤ ᱨᱚᱯᱚᱲ ᱦᱩᱭᱩᱜᱼᱟ᱾ ᱦᱚᱸ᱾ ᱛᱮᱦᱮᱧ ᱤᱧᱟᱹᱜ ᱢᱚᱱᱮ ᱠᱟᱛᱷᱟᱢ ᱵᱩᱡᱷᱟᱹᱣ ᱜᱮᱭᱟ᱾ ᱦᱚᱸᱧ ᱵᱩᱡᱷᱟᱹᱣᱟ᱾ ᱟᱨ ᱡᱩᱫᱤ ᱵᱟᱢ ᱨᱚᱯᱚᱲᱟ ᱠᱟᱱᱟ, ᱟᱹᱰᱤ ᱨᱟᱹᱜᱤ ᱦᱚᱲ ᱠᱟᱹᱱᱟᱹᱧ ᱤᱧ᱾ ᱵᱟᱝ, ᱵᱟᱝ, ᱵᱩᱡᱷᱟᱹᱣ, ᱵᱩᱡᱷᱟᱹᱣ᱾ ᱥᱟᱹᱨᱤ ᱛᱚ? ᱦᱚᱸ, ᱥᱟᱹᱨᱤ, ᱥᱟᱹᱨᱤ᱾ ᱴᱷᱤᱠ ᱜᱮᱭᱟ᱾ ᱛᱮᱦᱮᱧ ᱯᱩᱭᱥᱟᱹ ᱢᱟ ᱦᱚᱞᱟ ᱨᱤᱧ ᱮᱢ ᱠᱟᱜ ᱢᱮᱭᱟ᱾ ᱦᱮᱸ᱾ ᱛᱮᱦᱮᱧᱟᱜ ᱯᱩᱭᱥᱟᱹ ᱫᱚ ᱫᱷᱤᱱᱟᱹᱝ ᱤᱧ ᱮᱢᱟᱢᱟ᱾ ᱫᱷᱤᱱᱟᱹᱝ ᱟᱨᱦᱚᱸ? ᱦᱳᱭ᱾ ᱤᱱ ᱦᱤᱞᱳᱜ ᱡᱟᱦᱟᱸ ᱦᱟᱸᱰᱮᱧ ᱮᱢᱟᱜ ᱢᱮ ᱫᱚ, ᱚᱱᱠᱟ ᱜᱮ ᱦᱟᱸᱜ ᱛᱮᱦᱮᱧ ᱦᱚᱸ ᱦᱟᱸᱰᱮᱧ ᱮᱢᱟᱢᱟ᱾ ᱦᱩᱭᱱᱟ? ᱦᱚᱸ᱾ ᱪᱟᱞᱟᱜ ᱠᱟᱹᱱᱟᱹᱧ᱾ ᱫᱩ ᱪᱟᱞᱟᱜ ᱢᱮ᱾ ᱛᱮᱦᱮᱧ ᱫᱚ ᱟᱞᱚᱢ ᱮᱲᱮᱭᱤᱧᱟ᱾ ᱵᱟᱝᱟ, ᱵᱟᱹᱧ ᱮᱲᱮ ᱢᱮᱭᱟ᱾ ᱟᱹᱰᱤ ᱨᱟᱹᱜᱤᱧ ᱵᱩᱡᱷᱟᱹᱣᱮᱫᱼᱟ ᱤᱧ ᱫᱚ᱾ ᱪᱟᱞᱟᱜ ᱠᱟᱱᱟ, ᱪᱟᱞᱟᱜ ᱠᱟᱱᱟ᱾ ᱤᱧ ᱨᱟᱹᱜᱤ ᱪᱟᱵᱟ ᱦᱚᱪᱚᱧ ᱠᱟᱱᱟ᱾ ᱟᱢ ᱪᱟᱞᱟᱜ ᱢᱮ᱾ ᱦᱟᱯᱮ, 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 ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ᱾ ᱚᱠᱟᱛᱮᱢ ᱥᱮᱱᱚᱜ ᱠᱟᱱᱟ ᱞᱟᱹᱭ ᱢᱮ? ᱟᱢ ᱚᱠᱟᱛᱮᱢ ᱥᱮᱱᱚᱜ ᱠᱟᱱᱟ ᱞᱟᱹᱭ ᱢᱮ? ᱚᱲᱟᱜ ᱛᱤᱧ ᱪᱟᱞᱟᱜ ᱠᱟᱱᱟ᱾ ᱚᱲᱟᱜ ᱛᱮᱢ ᱥᱮᱱᱚᱜ ᱠᱟᱱᱟ, ᱟᱢ ᱪᱮᱫ ᱮᱢ ᱞᱟᱹᱭ ᱞᱮᱜᱼᱟ ᱢᱟᱥᱮ ᱩᱭᱦᱟᱹᱨ ᱢᱮ ᱵᱮᱥ ᱴᱷᱤᱠ᱾ ᱪᱮᱫ ᱤᱧ ᱞᱟᱹᱭ ᱞᱮᱜᱼᱟ? ᱪᱮᱫ ᱮᱢ ᱞᱟᱹᱭ ᱞᱮᱜᱼᱟ, ᱦᱤᱲᱤᱧ ᱠᱮᱜᱼᱟ᱾ ᱟᱢ ᱤᱱ ᱦᱤᱞᱳᱜ ᱮᱢ ᱞᱟᱹᱭ ᱞᱮᱜᱼᱟ ᱱᱚᱰᱮ ᱫᱮᱠᱷᱟ, ᱱᱚᱰᱮᱧ ᱦᱮᱡ ᱮᱱᱟ᱾ ᱞᱟᱹᱭ ᱠᱮᱜᱼᱟᱢ ᱫᱚᱠᱟᱱ ᱨᱮ ᱥᱮᱱᱚᱜ, ᱫᱚᱠᱟᱱᱤᱧ ᱥᱮᱱ ᱮᱱᱟ, ᱚᱸᱰᱮᱧ ᱡᱚᱢ ᱠᱮᱜᱼᱟ, ᱵᱮᱠᱟᱨ ᱵᱮᱠᱟᱨ ᱯᱩᱭᱥᱟᱹᱧ ᱠᱷᱚᱨᱪᱚ ᱠᱮᱜᱼᱟ᱾ ᱟᱨᱦᱚᱸᱢ ᱞᱟᱹᱭ ᱠᱮᱜᱼᱟ ᱱᱚᱰᱮ ᱫᱮᱠᱷᱟ, ᱟᱨᱦᱚᱸ ᱢᱤᱫ ᱫᱤᱱ ᱱᱚᱰᱮᱧ ᱛᱟᱺᱜᱤ ᱠᱮᱫ ᱢᱮ, ᱟᱨᱦᱚᱸᱢ ᱞᱟᱹᱭ ᱠᱮᱜᱼᱟ ᱫᱚᱠᱟᱱ ᱥᱮᱱᱚᱜ, ᱟᱨᱦᱚᱸ ᱫᱚᱠᱟᱱᱤᱧ ᱥᱮᱱ ᱮᱱᱟ, ᱟᱨᱦᱚᱸ ᱵᱮᱠᱟᱨ ᱵᱮᱠᱟᱨ ᱛᱮ ᱯᱩᱭᱥᱟᱹᱧ ᱠᱷᱚᱨᱪᱚ ᱠᱮᱜᱼᱟ᱾ ᱤᱧ ᱵᱟᱵᱟ ᱴᱷᱮᱡ ᱠᱷᱚᱡ ᱢᱟᱨ ᱡᱚᱢ ᱠᱟᱛᱮ ᱯᱟᱨᱟ ᱯᱩᱭᱥᱟᱹ ᱩᱫᱷᱟᱹᱨ ᱠᱟᱛᱮ ᱤᱧ ᱤᱫᱤ ᱠᱟᱛᱮ ᱟᱢ ᱴᱷᱮᱱᱤᱧ ᱠᱤᱨᱤᱧ ᱠᱮᱜᱼᱟ, ᱮᱱᱛᱮ ᱨᱮᱦᱚᱸ ᱵᱟᱢ ᱵᱩᱡᱷᱟᱹᱣ ᱞᱮᱜᱼᱟ᱾ ᱛᱮᱦᱮᱧᱤᱧ ᱧᱟᱢ ᱠᱮᱜᱼᱟ, ᱛᱮᱦᱮᱧ ᱵᱟᱹᱧ ᱵᱟᱹᱜᱤᱭᱟᱢᱟ᱾ ᱤᱧ ᱥᱟᱞᱟᱜ ᱫᱚ ᱟᱞᱚᱢ ᱜᱟᱸᱰᱮ ᱵᱟᱲᱟᱜᱼᱟ᱾ ᱪᱮᱫᱟᱜ ᱵᱟᱹᱧ ᱜᱟᱸᱰᱮᱜᱼᱟ? ᱤᱧ ᱯᱷᱟᱭᱱᱟᱞ ᱠᱟᱛᱷᱟ, ᱤᱧ ᱴᱷᱮᱱ ᱟᱢᱮᱢ ᱡᱟᱶᱟᱭᱚᱜᱼᱟ ᱥᱮ ᱵᱟᱝ ᱞᱟᱹᱭ ᱢᱮ? ᱤᱧ ᱫᱚ ᱟᱢ ᱴᱷᱮᱱ ᱫᱚ ᱵᱟᱹᱧ ᱡᱟᱶᱟᱭᱚᱜᱼᱟ᱾ ᱪᱮᱫᱟᱜ? ᱪᱮᱫᱟᱜ ᱥᱮ ᱤᱧ ᱟᱭᱳ ᱟᱨ ᱤᱧ ᱵᱟᱵᱟ ᱛᱟᱹᱠᱤᱱ ᱠᱤᱱ ᱞᱟᱹᱭᱟ, ᱤᱧ ᱫᱚ ᱫᱚᱠᱟᱱ ᱵᱟᱞᱟ ᱴᱷᱮᱱ ᱜᱤᱧ ᱡᱟᱶᱟᱭᱚᱜᱼᱟ᱾ ᱫᱚᱠᱟᱱ ᱵᱟᱞᱟ? ᱦᱮᱸ᱾ ᱚ, ᱟᱯᱮᱭᱟᱜ ᱫᱚᱠᱟᱱ ᱦᱮᱱᱟᱜ ᱛᱮ ᱟᱢ ᱫᱚ ᱫᱚᱠᱟᱱ ᱵᱟᱞᱟ ᱴᱷᱮᱡ ᱜᱮᱢ ᱡᱟᱶᱟᱭᱚᱜᱼᱟ? ᱦᱳᱭ᱾ ᱦᱮᱸ? ᱤᱧ ᱫᱚ ᱫᱚᱠᱟᱱ ᱨᱤᱧ ᱴᱷᱤᱠ ᱜᱮᱭᱟ, ᱤᱧ ᱛᱮᱦᱮᱧ ᱤᱧ ᱥᱮᱱᱚᱜᱼᱟ, ᱛᱮ ᱜᱟᱯᱟ ᱠᱷᱚᱡ ᱤᱧ ᱦᱚᱸ ᱯᱟᱱ ᱫᱚᱠᱟᱱᱤᱧ ᱵᱮᱱᱟᱣᱟ᱾ ᱚᱱᱟ ᱯᱟᱱ ᱫᱚᱠᱟᱱ ᱠᱚᱨᱮ ᱫᱚ ᱵᱟᱝᱟ᱾ ᱛᱚᱵᱮ? ᱥᱮᱬᱟ ᱧᱚᱜᱟᱜ ᱫᱚᱠᱟᱱ᱾ ᱥᱮᱬᱟ ᱧᱚᱜᱟᱜ ᱫᱚ ᱚᱠᱟ ᱞᱮᱠᱟᱱ? ᱥᱮᱬᱟ ᱧᱚᱜ ᱢᱟᱱᱮ ᱡᱟᱦᱟᱸ, ᱢᱟᱱᱮ ᱰᱷᱮᱨ ᱰᱷᱮᱨ ᱢᱟᱞ ᱰᱷᱮᱨ ᱰᱷᱮᱨ ᱢᱟᱞ ᱛᱟᱦᱮᱱᱟ? ᱦᱳᱭ᱾ ᱥᱮᱬᱟ ᱫᱚᱠᱟᱱ? ᱦᱳᱭ᱾ ᱭᱟ, ᱥᱮᱬᱟ ᱫᱚᱠᱟᱱ ᱵᱟᱠᱷᱨᱟ ᱢᱟ ᱯᱩᱭᱥᱟᱹ ᱵᱟᱹᱱᱩᱜᱼᱟ, ᱦᱟᱯᱮ ᱤᱧ ᱵᱟᱵᱟᱧ ᱠᱚᱭ ᱞᱮᱜᱮ 10,000 ᱜᱟᱱ, ᱟᱫᱚ ᱦᱟᱸᱜ ᱥᱮᱬᱟ ᱫᱚᱠᱟᱱ ᱵᱮᱱᱟᱣᱟ, ᱤᱱᱟᱹ ᱯᱚᱨᱮ ᱟᱢᱤᱧ ᱤᱫᱤ ᱢᱮᱭᱟ᱾ ᱟᱢ ᱛᱤᱥ ᱱᱟᱜ ᱟᱢ ᱵᱟᱵᱟ 10,000 ᱮᱢ ᱠᱚᱭ ᱛᱮ, ᱥᱮᱬᱟ ᱧᱚᱜᱟᱜ ᱫᱚᱠᱟᱱᱮᱢ ᱵᱮᱱᱟᱣ ᱛᱮ, ᱤᱧᱮᱢ ᱵᱟᱯᱞᱟᱜᱼᱟ᱾ ᱢᱟᱱᱮ ᱟᱢ ᱫᱚᱢ ᱪᱟᱞᱟᱜᱼᱟ ᱛᱚᱵᱮ? ᱤᱧ ᱪᱟᱞᱟᱜ ᱜᱮᱭᱟ᱾ ᱵᱟᱢ ᱠᱷᱟᱹᱛᱤᱨᱤᱧ? ᱚᱠᱟ ᱨᱮ ᱨᱮᱵᱮᱱ ᱠᱟᱱᱟ, ᱤᱧ ᱚᱸᱰᱮ ᱜᱤᱧ ᱪᱟᱞᱟᱜᱼᱟ᱾ ᱚᱠᱟ ᱞᱮᱠᱟ ᱨᱮᱢ ᱪᱟᱞᱟᱜᱼᱟ ᱢᱟᱥᱮ? ᱚᱠᱟ ᱞᱮᱠᱟ ᱨᱮᱢ ᱪᱟᱞᱟᱜᱼᱟ ᱢᱟᱥᱮ? ᱚᱠᱟ ᱞᱮᱠᱟᱢ ᱪᱟᱞᱟᱜᱼᱟ? ᱤᱧ ᱵᱟᱹᱧ ᱟᱲᱟᱜ ᱢᱮᱭᱟ, ᱵᱟᱹᱧ ᱟᱲᱟᱜ ᱢᱮᱭᱟ᱾ ᱚᱠᱟ ᱞᱮᱠᱟᱢ ᱪᱟᱞᱟᱜᱼᱟ ᱢᱟᱥᱮ? ᱵᱟᱹᱧ ᱟᱲᱟᱜ ᱢᱮᱭᱟ᱾ ᱮᱢ ᱦᱤᱡᱩᱜ ᱠᱟᱱᱟ ᱢᱟᱥᱮ? ᱵᱟᱹᱧ ᱟᱲᱟᱜ ᱟᱢᱟ, ᱵᱟᱹᱧ ᱟᱲᱟᱜ ᱟᱢᱟ᱾ ᱮᱭ, ᱪᱟᱵᱟ ᱠᱤᱫᱤᱧᱟᱭ, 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 ᱮᱭ, ᱜᱚᱡ ᱠᱤᱫᱤᱧᱟᱭ, ᱜᱚᱡ ᱠᱤᱫᱤᱧᱟᱭ᱾ ᱮᱭ, ᱛᱤᱸᱜᱩᱱ ᱢᱮ, ᱮᱭ, ᱛᱤᱸᱜᱩᱱ, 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 ᱛᱤᱸᱜᱩᱱ ᱠᱟᱱᱟ᱾ ᱵᱟᱭ ᱟᱸᱡᱚᱢ ᱞᱟᱹᱜᱤᱫ᱾ ᱮ ᱵᱟᱯ ᱨᱮ, ᱭᱟ, ᱱᱩᱭ ᱪᱤᱞᱤ ᱠᱩᱲᱤ ᱱᱩᱭ ᱫᱚ? ᱮ, ᱚᱠᱟ ᱯᱟᱹᱥᱤᱨ ᱤᱫᱤ ᱠᱤᱫᱤᱧ ᱫᱚ? ᱱᱮ ᱨᱮᱜᱮᱧ ᱜᱚᱡ ᱠᱚᱜᱼᱟ᱾ ᱴᱷᱤᱠ, ᱴᱷᱤᱠ᱾ ᱵᱟᱭ ᱠᱷᱟᱹᱛᱤᱨ ᱟᱹᱫᱤᱧᱟ᱾ ᱫᱚᱠᱟᱱ ᱵᱟᱹᱱᱩᱜ ᱛᱮ ᱵᱟᱭ ᱠᱷᱟᱹᱛᱤᱨ ᱟᱹᱫᱤᱧᱟ᱾ ᱪᱮᱫ ᱤᱧ ᱪᱤᱠᱟᱹᱭᱟ? ᱵᱟᱝᱟ, ᱩᱱᱤ ᱠᱩᱲᱤ ᱜᱤᱧ ᱵᱟᱯᱞᱟᱜᱼᱟ᱾ ᱟᱹᱰᱤ ᱫᱤᱱ ᱠᱷᱚᱱᱤᱧ ᱠᱩᱥᱤ ᱠᱟᱣᱫᱮᱭᱟ᱾ ᱪᱟᱞᱟᱜ ᱟᱹᱧ ᱚᱲᱟᱜ ᱛᱮ, ᱤᱧ ᱵᱟᱵᱟᱧ ᱠᱚᱭᱮᱭᱟ ᱯᱩᱭᱥᱟᱹ 10,000 ᱴᱟᱠᱟ᱾ ᱟᱨ ᱫᱚᱠᱟᱱ ᱵᱟᱠᱷᱨᱟ ᱡᱚᱛᱚ ᱥᱟᱢᱟᱱᱤᱧ ᱠᱤᱨᱤᱧᱟ, ᱤᱱᱟᱹ ᱯᱚᱨᱮ ᱫᱚᱠᱟᱱᱤᱧ ᱵᱮᱱᱟᱣᱟ᱾ ᱤᱱᱟᱹ ᱯᱚᱨᱮ ᱟᱢ ᱠᱩᱲᱤ ᱫᱩᱧ ᱵᱟᱯᱞᱟᱜ ᱜᱮᱭᱟ, ᱛᱤᱱᱟᱹᱜ ᱡᱷᱟᱹᱞᱮᱢ ᱪᱟᱞᱟᱜ ᱠᱟᱱᱟ, ᱵᱟᱹᱧ ᱵᱟᱹᱜᱤᱭᱟᱢ᱾ ᱦᱟᱯᱮᱧ ᱥᱮᱱ ᱞᱮᱱ ᱜᱮ ᱚᱲᱟᱜ ᱛᱮ᱾ ᱯᱩᱭᱥᱟᱹᱧ ᱠᱚᱭᱟ ᱤᱧ ᱵᱟᱵᱟ, ᱤᱱᱟᱹ ᱯᱚᱨᱮ ᱟᱢ ᱛᱮᱢ ᱥᱮᱱᱚᱜᱼᱟ᱾ ᱫᱮᱠᱷᱤ, ᱢᱟᱱᱟᱭᱤᱧ ᱠᱟᱱᱟᱢ, ᱚᱠᱟ ᱞᱮᱠᱟᱧ ᱧᱮᱞ ᱢᱮᱭᱟ᱾ ᱮ ᱵᱟ! ᱮ ᱵᱟ! ᱵᱮᱨᱮᱫ ᱢᱮᱥᱮ, ᱵᱮᱨᱮᱫ᱾ ᱮ ᱵᱟ! ᱵᱮᱨᱮᱫ, ᱵᱮᱨᱮᱫ, ᱵᱮᱨᱮᱫ᱾ ᱟᱪᱪᱷᱟ᱾ ᱵᱮᱨᱮᱫ, ᱵᱮᱨᱮᱫ᱾ ᱪᱮᱫ? ᱫᱩᱲᱩᱵ, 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 ᱫᱩᱲᱩᱵ᱾ ᱫᱩᱲᱩᱵ᱾ ᱢᱤᱫᱴᱟᱝ ᱨᱚᱯᱚᱲ ᱢᱮᱱᱟᱜᱼᱟ᱾ ᱫᱩᱲᱩᱵ᱾ ᱫᱩᱲᱩᱵ, ᱫᱩᱲᱩᱵ᱾ ᱪᱮᱫ ᱨᱚᱯᱚᱲ? ᱟᱹᱰᱤ ᱢᱟᱨᱟᱝ ᱨᱚᱯᱚᱲ, ᱟᱹᱰᱤ ᱢᱟᱨᱟᱝ ᱨᱚᱯᱚᱲ᱾ ᱭᱟ ᱢᱮ, ᱭᱟ ᱛᱚᱵᱮ ᱛᱚ ᱪᱮᱫ ᱨᱚᱯᱚᱲ? ᱵᱩᱡᱷᱟᱹᱣ ᱠᱮᱫᱟᱢ ᱵᱟ? ᱦᱚᱸ᱾ ᱟᱹᱰᱤ ᱢᱟᱨᱟᱝ ᱨᱚᱯᱚᱲ ᱦᱮᱱᱟᱜᱼᱟ᱾ ᱞᱟᱹᱭ ᱢᱮ, ᱞᱟᱹᱭ᱾ ᱨᱚᱯᱚᱲ ᱫᱚ ᱦᱩᱭᱩᱜ ᱠᱟᱱᱟ, ᱡᱟᱹᱯᱤᱫ ᱛᱤᱧ ᱟᱛ ᱨᱮᱢ ᱨᱟᱹᱯᱩᱫ ᱠᱮᱜᱼᱟ ᱞᱮ ᱯᱮ᱾ ᱦᱳᱭ, ᱞᱟᱹᱭᱟᱢ ᱠᱟᱹᱱᱟᱹᱧ, ᱟᱹᱰᱤ ᱮᱢᱟᱨᱡᱮᱱᱥᱤ ᱨᱚᱯᱚᱲ, ᱟᱹᱰᱤ ᱢᱟᱨᱟᱝ ᱨᱚᱯᱚᱲ᱾ ᱦᱮᱸ, ᱞᱟᱹᱭ ᱢᱮ, ᱞᱟᱹᱭ ᱢᱮ᱾ ᱨᱚᱯᱚᱲ ᱫᱚ ᱦᱩᱭᱩᱜ ᱠᱟᱱᱟ, ᱢᱤᱫᱴᱮᱡ ᱫᱚᱠᱟᱱᱤᱧ ᱠᱚᱨᱟᱣᱟ᱾ ᱫᱚᱠᱟᱱᱮᱢ ᱠᱚᱨᱟᱣᱟ? ᱚᱱᱟ ᱵᱟᱠᱷᱨᱟ 10,000 ᱴᱟᱠᱟ ᱛᱤᱧ ᱞᱟᱹᱠᱛᱤ᱾ ᱮᱴᱟᱜ ᱫᱤᱱ ᱵᱮᱲᱟ ᱠᱩᱠᱢᱩᱢ ᱧᱮᱞ ᱠᱟᱱᱟ ᱥᱮ ᱪᱮᱫ ᱵᱟᱝ? ᱠᱩᱠᱢᱩ ᱫᱚ ᱵᱟᱝᱟ, ᱯᱩᱨᱟᱹ 10,000 ᱴᱟᱠᱟ ᱱᱤᱦᱟᱹᱛᱤ ᱞᱟᱹᱠᱛᱤ᱾ ᱟᱨ ᱚᱱᱟ ᱯᱩᱭᱥᱟᱹ ᱤᱫᱤ ᱠᱟᱛᱮ ᱢᱤᱫᱴᱮᱱ ᱢᱟᱨᱟᱝ ᱧᱚᱜ ᱫᱚᱠᱟᱱᱤᱧ ᱠᱚᱨᱟᱣᱟ᱾ ᱢᱟᱨᱟᱝ ᱧᱚᱜ ᱫᱚᱠᱟᱱᱮᱢ ᱠᱷᱩᱞᱟᱹᱭᱟ? ᱦᱳᱭ᱾ ᱭᱟ, ᱢᱟᱨᱟᱝ ᱧᱚᱜ ᱠᱳᱢᱯᱟᱱᱤ ᱜᱮ ᱵᱟᱢ ᱠᱷᱩᱞᱟᱹᱭᱟ? ᱠᱳᱢᱯᱟᱱᱤ ᱫᱚ ᱠᱟᱛᱷᱟᱭ ᱨᱚᱲ ᱠᱟᱱᱟ ᱤᱧ ᱴᱷᱮᱱ᱾ ᱢᱟᱨᱟᱝ ᱫᱚᱠᱟᱱᱮ ᱠᱷᱩᱞᱟᱹᱭᱟ᱾ ᱥᱮ ᱯᱟᱱ ᱫᱚᱠᱟᱱ ᱦᱚᱸ ᱟᱢ ᱫᱚ ᱵᱟᱢ ᱡᱳᱜᱽᱭᱚ, ᱵᱩᱡᱷᱟᱹᱣ ᱠᱮᱜᱼᱟᱢ? ᱟᱞᱚᱢ ᱨᱟᱹᱜᱤᱜᱼᱟ ᱥᱮ ᱵᱟᱝ, ᱡᱮ ᱯᱟᱱ ᱫᱚᱠᱟᱱ ᱫᱚ ᱪᱮᱫ, ᱢᱟᱨᱟᱝ ᱫᱚᱠᱟᱱ ᱡᱷᱚᱛᱚᱱᱟᱜ ᱛᱟᱦᱮᱱᱟ, ᱥᱟᱵᱚᱱ, ᱥᱩᱱᱩᱢ, ᱡᱚᱢᱟᱜ ᱧᱩᱣᱟᱜ, ᱯᱩᱨᱟᱹ ᱪᱟᱣᱞᱮ ᱠᱚ, ᱫᱟᱹᱞ ᱠᱚ, ᱥᱩᱱᱩᱢ ᱠᱚ, ᱵᱩᱞᱩᱝ ᱠᱚ, ᱥᱟᱥᱟᱝ ᱠᱚ, ᱡᱷᱚᱛᱚᱧ ᱫᱚᱦᱚᱭᱟ᱾ ᱡᱷᱚᱛᱚᱭ ᱫᱚᱦᱚᱭᱟ? ᱟᱪᱪᱷᱟ, ᱛᱤᱱᱟᱹᱜ ᱠᱷᱚᱨᱚᱪᱚᱜ ᱮᱢ ᱵᱟᱰᱟᱭᱟ? ᱠᱷᱚᱨᱚᱪᱚᱧ ᱞᱟᱹᱭᱮᱜᱼᱟ ᱯᱩᱨᱟᱹ 10,000 ᱴᱟᱠᱟ ᱵᱷᱤᱛᱤᱨ ᱨᱮ᱾ 10,000 ᱴᱟᱠᱟ ᱠᱷᱚᱨᱚᱪᱚᱜᱼᱟ? ᱦᱳᱭ᱾ ᱦᱮᱸ, 10,000 ᱴᱟᱠᱟ ᱢᱟ ᱟᱢ ᱛᱮᱦᱮᱧ 5 ᱴᱟᱠᱟ, ᱜᱟᱯᱟ 10 ᱴᱟᱠᱟ, ᱢᱮᱭᱟᱝ 20 ᱴᱟᱠᱟ, ᱭᱟ, ᱚᱱᱠᱟ ᱚᱱᱠᱟ ᱛᱮᱜᱮ 10,000 ᱠᱷᱚᱱ ᱢᱟ ᱰᱷᱮᱨᱮᱢ ᱤᱫᱤ ᱠᱮᱜᱼᱟ᱾ ᱟᱨᱦᱚᱸ ᱪᱮᱫ 10,000 ᱨᱮᱭᱟᱜ? ᱵᱟᱵᱟ, ᱮᱢᱟᱹᱧ ᱢᱮᱧ ᱫᱚᱠᱟᱱᱟ᱾ ᱮᱢᱟᱢᱟᱹᱧ᱾ ᱦᱮᱸ᱾ ᱵᱟᱝᱟ, ᱵᱟᱝᱟ, ᱯᱩᱭᱥᱟᱹᱢ ᱤᱫᱤᱭᱟ᱾ ᱦᱮᱸ, ᱤᱫᱤᱭᱟ᱾ ᱵᱟᱝᱟ, ᱢᱮᱱ ᱫᱚᱠᱟᱱᱟ᱾ ᱦᱳᱭ᱾ ᱮᱸᱜᱟᱢᱮᱢ ᱠᱳᱢᱯᱟᱱᱤ ᱩᱱ ᱢᱟᱨᱟᱝ ᱟᱢ ᱫᱚᱠᱟᱱᱟ ᱟᱫᱚ᱾ ᱴᱷᱤᱠ, ᱴᱷᱤᱠ, ᱴᱷᱤᱠ᱾ ᱦᱳᱭ᱾ ᱱᱚᱰᱮᱧ ᱥᱟᱸᱰᱟᱝ ᱟᱠᱟᱱᱟ, ᱦᱳᱭ᱾ ᱱᱚᱰᱮ ᱢᱟ ᱴᱟᱠᱟ ᱴᱷᱮᱢᱟ ᱠᱟᱛᱮᱧ ᱥᱟᱸᱰᱟᱝ ᱟᱠᱟᱱᱟ ᱟᱫᱚ᱾ ᱦᱳᱭ, ᱠᱟᱛᱷᱟᱭ ᱨᱚᱲ ᱠᱟᱱᱟ, ᱮᱢᱟᱢ ᱠᱟᱱ, ᱦᱟᱯᱮ, ᱦᱟᱯᱮ, ᱟᱹᱜᱩ ᱜᱚᱫ ᱟᱢ ᱠᱟᱱ ᱨᱮᱜᱮ᱾ 10,000, ᱦᱳᱭ᱾ 10,000, 10,000᱾ 10,000? ᱮᱸᱜᱟᱢᱮᱢ 10,000? 10,000, 10,000᱾ ᱜᱟᱛᱮ ᱞᱟᱹᱭ ᱠᱮᱜᱼᱟ ᱯᱩᱭᱥᱟᱹᱭ ᱦᱟᱛᱟᱣᱟ᱾ ᱵᱟᱝᱟ, ᱵᱟᱝᱟ, ᱯᱩᱭᱥᱟᱹᱭ ᱦᱟᱛᱟᱣᱟ᱾ ᱦᱮᱸᱫᱟ ᱫᱤᱱᱟᱹᱢ ᱫᱤᱱᱟᱹᱢ ᱛᱮ ᱤᱫᱤ ᱤᱫᱤ ᱛᱮᱢᱟᱭ ᱪᱟᱵᱟ ᱠᱤᱫᱤᱧᱟ᱾ ᱥᱟᱞᱟ ᱩᱱᱟᱹᱜ ᱠᱤᱥᱟᱹᱬᱤᱧ ᱛᱟᱦᱮᱸ ᱠᱟᱱᱟ, ᱠᱟᱸᱜᱟᱲ ᱠᱤᱫᱤᱧᱟ᱾ ᱟᱨᱦᱚᱸ ᱯᱩᱭᱥᱟᱹᱭ ᱤᱫᱤᱭᱟ᱾ ᱚᱠᱟᱭ ᱢᱮᱱᱟ ᱫᱚᱠᱟᱱᱮᱜᱼᱟ᱾ ᱥᱚᱲᱟ ᱚᱠᱚᱭ ᱠᱩᱲᱤ ᱴᱷᱮᱱᱮ ᱠᱷᱚᱨᱪᱚᱭᱮᱫ ᱛᱮ, ᱢᱮᱛᱟᱹᱧ ᱠᱟᱱᱟᱭ ᱪᱮᱫ ᱥᱮ ᱫᱚᱠᱟᱱᱤᱧ ᱵᱮᱱᱟᱣᱟ᱾ ᱟᱢ ᱫᱚᱠᱟᱱᱟᱢ ᱥᱮ ᱵᱚᱥ ᱨᱮ ᱜᱷᱚᱲᱟᱭᱟᱢ ᱮᱸᱜᱟᱢᱮᱢ᱾